ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱪᱚᱞᱚ ᱮᱱᱠᱷᱟᱱ ᱛᱮᱦᱮᱧᱟᱜ ᱠᱷᱚᱵᱚᱨ ᱠᱚᱵᱚᱱ ᱧᱮᱞ ᱞᱮᱜᱮ᱾ ᱦᱮᱞᱳ᱾ ᱦᱮᱞᱳ᱾ ᱡᱩᱞᱩᱜ ᱠᱟᱱᱟᱭ ᱡᱚᱢᱩᱱᱟ ᱦᱟᱸᱥᱫᱟ᱾ ᱩᱲᱤᱥᱥᱟ ᱯᱚᱱᱚᱛ ᱠᱚᱨᱚᱧᱡᱤᱭᱟᱹ ᱛᱷᱟᱱᱟ ᱯᱚᱴᱵᱤᱞ ᱯᱚᱧᱪᱟᱭᱮᱛ ᱵᱟᱞᱩᱵᱷᱩᱲ ᱟᱛᱳ ᱨᱮᱱ ᱢᱤᱫ ᱫᱤᱱ ᱟᱹᱜᱩ ᱫᱤᱱ ᱡᱚᱢ ᱜᱷᱟᱨᱚᱸᱡᱽ ᱨᱮᱱ ᱟᱭᱳ ᱦᱚᱲ᱾ ᱵᱟᱝᱢᱟ ᱟᱛᱳ ᱥᱩᱨ ᱩᱞᱤᱰᱤ ᱦᱟᱴ ᱪᱟᱣᱞᱮ ᱩᱛᱩ ᱵᱩᱞᱩᱝ ᱠᱤᱨᱤᱧ ᱮ ᱪᱟᱞᱟᱣ ᱞᱮᱱᱟ᱾ ᱥᱟᱱᱟᱢᱟᱜ ᱥᱚᱭᱫᱟ ᱯᱩᱨᱟᱹᱣ ᱠᱟᱛᱮ ᱜᱮ ᱱᱟᱥᱮᱱᱟᱜ ᱮ ᱧᱩ ᱵᱟᱹᱲᱛᱤ ᱞᱮᱫᱟ᱾ ᱧᱤᱫᱟᱹ ᱵᱟᱹᱲᱛᱤ ᱪᱟᱞᱟᱣᱮᱱ ᱨᱮᱦᱚᱸ ᱚᱲᱟᱜ ᱵᱟᱭ ᱨᱩᱣᱟᱹᱲ ᱞᱮᱱᱛᱮ ᱫᱚᱥᱟᱨ ᱦᱤᱞᱳᱜ ᱦᱚᱯᱚᱱ ᱠᱤᱢᱤᱱ ᱯᱟᱸᱡᱟ ᱠᱚ ᱩᱰᱩᱠ ᱞᱮᱱᱟ᱾ ᱧᱟᱢ ᱦᱚᱸᱠᱚ ᱧᱟᱢ ᱠᱮᱫᱮᱭᱟ, ᱢᱮᱱᱠᱷᱟᱱ ᱦᱚᱲᱢᱚ ᱠᱷᱚᱱ ᱵᱚᱦᱚᱜ ᱫᱚ ᱚᱠᱚᱭ ᱦᱤᱸᱥᱟᱹᱞᱤᱭᱟᱹ ᱪᱚᱠᱚ ᱰᱩᱜᱤ ᱟᱠᱟᱫ ᱛᱟᱭᱟ ᱥᱮᱠᱚ ᱜᱟᱹᱰᱤᱡ ᱟᱠᱟᱫ ᱛᱟᱭᱟ᱾ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱭ ᱵᱟᱲᱟᱭ ᱦᱚᱪᱚ ᱟᱠᱟᱫ ᱞᱮᱭᱟ, ᱚᱱᱟ ᱟᱛᱳ ᱨᱮᱱ ᱚᱠᱚᱭ ᱜᱮ ᱠᱮᱢᱮᱨᱟ ᱥᱟᱢᱟᱝ ᱨᱮ ᱥᱟᱹᱨᱤ ᱠᱟᱛᱷᱟ ᱞᱟᱹᱭ ᱵᱟᱝ ᱠᱚ ᱨᱮᱵᱮᱱ ᱞᱮᱱᱟ᱾ ᱛᱚᱵᱮ ᱜᱷᱚᱴᱚᱱᱟ ᱫᱚ ᱦᱚᱲᱢᱚ ᱨᱩᱢᱩᱭ ᱞᱮᱠᱟᱱᱟᱜ ᱜᱷᱚᱴᱚᱱᱟ ᱜᱮ ᱠᱟᱱᱟ᱾ ᱥᱟᱹᱨᱤ ᱠᱟᱛᱷᱟ ᱵᱟᱝ ᱠᱚ ᱞᱟᱹᱭ ᱞᱮᱫ ᱨᱮᱦᱚᱸ, ᱞᱟᱹᱭ ᱠᱮᱫᱟ ᱠᱚ ᱵᱟᱝᱢᱟ ᱩᱱᱤ ᱫᱚ ᱩᱛᱤ ᱥᱩᱛᱤ ᱰᱟᱹᱱ ᱮ ᱛᱟᱦᱮᱸ ᱠᱟᱱᱟ᱾ ᱥᱤᱧ ᱢᱟᱨᱥᱟᱞ ᱦᱚᱸᱭ ᱨᱩᱢᱩᱜ ᱠᱟᱱ ᱛᱟᱦᱮᱱᱟ, ᱦᱚᱲᱢᱚ ᱨᱮ ᱞᱩᱜᱽᱲᱤ ᱞᱟᱯᱚ ᱦᱚᱸ ᱵᱟᱝ ᱛᱟᱦᱮᱱ ᱠᱟᱱ ᱛᱟᱭ ᱛᱟᱦᱮᱱ ᱩᱱᱫᱚ᱾ ᱠᱚᱨᱚᱧᱡᱤᱭᱟᱹ ᱨᱮᱱ ᱯᱩᱞᱤᱥ ᱱᱤᱛ ᱦᱟᱹᱵᱤᱡ ᱛᱮ ᱟᱥᱟᱢᱤ ᱵᱟᱝ ᱠᱚ ᱥᱟᱵ ᱫᱟᱲᱮ ᱟᱠᱟᱫ ᱠᱚᱣᱟ᱾ ᱛᱚᱵᱮ ᱡᱚᱢᱩᱱᱟ ᱦᱟᱸᱥᱫᱟ ᱥᱟᱶᱛᱟ ᱛᱟᱞᱟᱨᱮ ᱢᱟᱨᱟᱝ ᱠᱩᱠᱞᱤᱭ ᱫᱚᱦᱚ ᱦᱚᱴᱚ ᱟᱠᱟᱫᱟ᱾ ᱫᱷᱟᱹᱨᱛᱤ ᱨᱮᱱᱟᱜ ᱩᱛᱱᱟᱹᱣ ᱪᱟᱠᱟ ᱡᱮᱞᱮᱠᱟ ᱵᱷᱟᱵᱽᱛᱮ ᱞᱟᱦᱟ ᱪᱟᱞᱟᱜ ᱠᱟᱱᱟ, ᱵᱷᱟᱨᱚᱛ ᱫᱤᱥᱚᱢ ᱨᱮ ᱮᱴᱟᱜ ᱡᱟᱹᱛᱤ ᱠᱚ ᱡᱮᱞᱮᱠᱟ ᱵᱷᱟᱵᱽᱛᱮ ᱞᱟᱦᱟᱱᱛᱤ ᱰᱟᱦᱟᱨ ᱨᱮᱠᱚ ᱜᱚᱭᱚᱱ ᱟᱠᱟᱱᱟ, ᱥᱟᱱᱛᱟᱲ ᱡᱟᱹᱛᱤ ᱫᱚ ᱩᱱᱠᱩ ᱠᱷᱚᱱ ᱱᱤᱛ ᱦᱚᱸ 100 ᱥᱮᱨᱢᱟ ᱛᱟᱭᱚᱢ ᱨᱮᱜᱮ ᱢᱮᱱᱟᱜ ᱠᱚᱣᱟ᱾ ᱫᱤᱥᱚᱢ ᱨᱮ ᱥᱟᱱᱛᱟᱲ ᱢᱩᱠᱷᱭᱟᱹ ᱢᱚᱱᱛᱨᱤ, ᱨᱟᱡᱽᱡᱚᱯᱟᱞ, ᱞᱳᱠᱥᱚᱵᱷᱟ, MP, IAS, IPS, doctor, engineer, ᱢᱟᱪᱮᱫ ᱦᱚᱸᱵᱚᱱ ᱵᱮᱱᱟᱣ ᱟᱠᱟᱱᱟ, ᱢᱮᱱᱠᱷᱟᱱ ᱟᱸᱫᱷᱟ ᱯᱟᱹᱛᱭᱟᱹᱣ ᱴᱷᱮᱱ ᱫᱚᱵᱚᱱ ᱠᱟᱲᱜᱚ ᱵᱷᱤᱸᱫᱟᱹᱲ ᱦᱚᱪᱚ ᱟᱠᱟᱱᱟ᱾ ᱥᱟᱝᱠᱷᱤ ᱦᱟᱸᱥᱫᱟ᱾ ᱥᱟᱝᱠᱷᱤ ᱦᱟᱸᱥᱫᱟ᱾ ᱟᱨ ᱱᱩᱭ ᱵᱚᱸᱜᱟᱭᱮᱱ ᱫᱚ, ᱱᱩᱭ ᱫᱚ ᱚᱠᱚᱭ ᱟᱹᱵᱤᱱ ᱫᱚ ᱪᱤᱞᱤ ᱦᱩᱭᱩᱜᱼᱟ? ᱦᱟᱱᱦᱟᱨᱤᱧ ᱵᱩᱲᱦᱤ᱾ ᱦᱟᱱᱦᱟᱨ ᱵᱩᱲᱦᱤ᱾ ᱟᱪᱪᱷᱟ, ᱪᱮᱫ ᱞᱮᱠᱟᱨᱮ ᱢᱟᱹᱭ, ᱪᱮᱫ ᱚᱱᱟ ᱵᱚᱸᱜᱟᱭᱮᱱᱟ ᱢᱮᱱᱛᱮ ᱵᱤᱱ ᱵᱟᱲᱟᱭ ᱠᱮᱜᱼᱟ? ᱟᱹᱞᱤᱧ ᱢᱟ ᱵᱟᱹᱞᱤᱧ ᱵᱟᱲᱟᱭᱟ ᱢᱟᱲᱟᱝ ᱢᱟ᱾ ᱦᱟᱴ ᱞᱤᱧ ᱪᱟᱞᱟᱣ ᱞᱮᱱᱟ᱾ ᱥᱚᱛᱚ ᱠᱟᱛᱷᱟᱧ ᱞᱟᱹᱭᱮᱜᱼᱟ᱾ ᱦᱟᱴ ᱞᱤᱧ ᱪᱟᱞᱟᱣ ᱞᱮᱱᱟ, ᱮᱱᱠᱷᱟᱱ ᱢᱟᱲᱟᱝ ᱦᱤᱞᱳᱜ ᱢᱟ ᱰᱩᱝᱨᱤ ᱥᱮᱫ ᱨᱮ ᱵᱟᱥᱟ ᱞᱮᱱᱟᱭ᱾ ᱮᱸᱰᱮ ᱠᱷᱚᱱᱮ ᱦᱮᱡ ᱮᱱᱟ, ᱦᱟᱴᱮ ᱦᱮᱡ ᱮᱱᱟ, ᱥᱳᱢᱵᱟᱨ ᱦᱟᱴ᱾ ᱟᱫᱚ ᱟᱹᱞᱤᱧ ᱢᱟ ᱪᱟᱱᱟ ᱞᱤᱧ ᱵᱮᱯᱟᱨᱟ᱾ ᱟᱫᱚᱭ ᱢᱮᱱᱮᱫᱼᱟ, "ᱫᱟ, ᱪᱟᱱᱟ ᱮᱢᱟᱹᱧ ᱵᱤᱱ ᱵᱟᱨᱭᱟ ᱜᱟᱱ, ᱟᱨᱤᱧ ᱡᱚᱢᱟ᱾" ᱮᱱᱠᱷᱟᱱ ᱢᱮᱱᱮᱫᱼᱟ, "ᱵᱟᱝᱟ, ᱯᱩᱭᱥᱟᱹ ᱮᱢᱟᱹᱧ ᱵᱤᱱ 10 ᱴᱟᱠᱟ᱾" ᱮᱱᱠᱷᱟᱱ ᱯᱩᱭᱥᱟᱹ ᱞᱤᱧ ᱮᱢᱟᱫᱮᱭᱟ 10 ᱴᱟᱠᱟ᱾ ᱠᱷᱟᱱ ᱩᱱᱟᱹᱜ ᱦᱚᱲ ᱛᱚ ᱢᱮᱱᱟᱜ ᱠᱚᱣᱟ, ᱚᱠᱚᱭ ᱪᱚ ᱚᱠᱚᱭ ᱴᱷᱮᱱᱮ ᱧᱩ ᱠᱮᱜᱼᱟ, ᱚᱱᱟ ᱦᱚᱸ ᱵᱟᱹᱞᱤᱧ ᱵᱟᱲᱟᱭᱟ ᱟᱹᱞᱤᱧ ᱢᱟ᱾ ᱛᱟᱭᱚᱢ ᱡᱮᱛᱮ ᱵᱮᱲᱮ ᱞᱟᱥ ᱨᱮ ᱫᱚᱠᱟᱱ ᱪᱟᱵᱟᱭᱮᱱᱟ, ᱢᱟᱱᱮ ᱵᱮᱲᱟ ᱱᱟᱦᱟᱜ ᱦᱟᱹᱥᱩᱨ ᱤᱫᱤᱜ ᱠᱟᱱᱟ, ᱛᱟᱭᱚᱢ ᱫᱚ ᱧᱮᱞᱮ ᱠᱟᱱᱟᱞᱤᱧ ᱵᱩᱞ ᱟᱠᱟᱱᱟᱭ᱾ ᱛᱩᱞ ᱵᱟᱲᱟ ᱠᱮᱫᱮᱭᱟᱞᱤᱧ, ᱵᱟᱹᱞᱤᱧ ᱫᱟᱲᱮᱭᱟᱫᱮᱭᱟ᱾ ᱠᱷᱟᱱ ᱯᱩᱱᱚᱨᱵᱟᱨ ᱚᱱᱟ ᱫᱚᱠᱟᱱ ᱥᱟᱢᱟᱱ ᱞᱤᱧ ᱟᱹᱜᱩ ᱦᱚᱴᱚ ᱠᱟᱫᱟ ᱚᱲᱟᱜ ᱛᱮ᱾ ᱦᱚᱲ ᱫᱚ ᱩᱱ ᱡᱚᱦᱚᱜ ᱫᱚ ᱵᱟᱠᱚ ᱵᱷᱟᱸᱜᱚᱲ ᱟᱠᱟᱱᱟ᱾ ᱛᱟᱨᱯᱚᱨᱮ ᱦᱮᱡ ᱮᱱᱟᱞᱤᱧ, ᱫᱚᱦᱚ ᱦᱚᱴᱚ ᱠᱟᱫᱟ ᱞᱤᱧ᱾ ᱮᱸᱰᱮ ᱠᱷᱚᱱᱟᱜ ᱛᱟᱭᱚᱢ ᱫᱚ ᱪᱟᱞᱟᱣ ᱮᱱᱟᱞᱤᱧ, ᱚᱱᱟ ᱢᱮᱴᱟᱞ ᱴᱷᱮᱱ ᱞᱤᱧ ᱚᱨ ᱤᱫᱤ ᱠᱮᱫᱮᱭᱟ, ᱚᱸᱰᱮ ᱞᱤᱧ ᱫᱩᱲᱩᱵ ᱠᱟᱫᱮᱭᱟ᱾ ᱵᱩᱲᱦᱤ ᱛᱟᱭᱚᱢ ᱫᱚ ᱮᱜᱮᱨ ᱠᱮᱫ ᱞᱤᱧᱟ᱾ ᱛᱟᱭᱚᱢ ᱢᱮᱛᱟᱞᱤᱧ ᱠᱟᱱᱟᱭ, "ᱪᱟᱞᱟᱜ ᱵᱤᱱ᱾" ᱠᱷᱟᱱ ᱞᱤᱧ ᱦᱮᱡ ᱮᱱᱟ ᱚᱲᱟᱜ ᱛᱮ᱾ ᱡᱩᱫᱤ ᱚᱲᱟᱜ ᱛᱮ ᱞᱤᱧ ᱦᱮᱡ ᱮᱱᱟ, ᱠᱷᱟᱱ ᱵᱟᱭ ᱦᱮᱡ ᱦᱚᱫᱚᱜ ᱠᱟᱱᱟ ᱵᱩᱲᱦᱤ, ᱠᱷᱟᱱ ᱟᱨ ᱫᱚᱦᱲᱟ ᱞᱤᱧ ᱪᱟᱞᱟᱣ ᱮᱱᱟ᱾ ᱛᱟᱭᱚᱢ ᱪᱟᱞᱟᱣ ᱮᱱᱟᱞᱤᱧ ᱪᱮᱫ ᱞᱮᱠᱟ, ᱵᱟᱹᱱᱩᱜ ᱮᱭᱟ ᱵᱩᱲᱦᱤ᱾ ᱠᱷᱟᱱ ᱪᱮᱫ ᱞᱤᱧ ᱪᱤᱠᱟᱹᱭᱟ ᱟᱹᱞᱤᱧ ᱫᱚ? ᱟᱪᱪᱷᱟ, ᱪᱮᱫ ᱞᱮᱠᱟᱨᱮ ᱠᱷᱚᱵᱚᱨ ᱵᱤᱱ ᱧᱟᱢ ᱠᱮᱜᱼᱟ ᱵᱚᱸᱜᱟᱭᱮᱱᱟ ᱢᱮᱱᱛᱮ? ᱠᱷᱚᱵᱚᱨ ᱞᱤᱧ ᱧᱟᱢ ᱠᱮᱜᱼᱟ, ᱟᱞᱮ ᱴᱚᱞᱟ ᱨᱤᱱᱤᱡ ᱢᱤᱫ ᱦᱚᱲᱮ ᱞᱟᱹᱭᱟᱫ ᱞᱤᱧᱟ, ᱦᱚᱧᱦᱟᱨᱤᱧ ᱦᱚᱲ ᱜᱮ᱾ ᱢᱮᱛᱟᱞᱤᱧ ᱠᱟᱱᱟᱭ, "ᱪᱟᱞᱟᱜ ᱵᱤᱱ ᱚᱸᱰᱮ, ᱟᱭᱳ ᱪᱮ ᱵᱟᱝ ᱠᱟᱱᱟᱭ, ᱧᱮᱞ ᱟᱹᱜᱩᱭᱮ ᱵᱤᱱ᱾" ᱦᱳᱭ, ᱛᱚᱵᱮ ᱪᱟᱞᱟᱜ ᱟᱹᱞᱤᱧ᱾ ᱟᱨ ᱪᱮᱫ ᱞᱮᱠᱟ ᱚᱵᱚᱥᱛᱟ ᱵᱤᱱ ᱧᱮᱞ ᱠᱮᱫᱮᱭᱟ ᱥᱮᱴᱮᱨ ᱠᱟᱛᱮ? ᱧᱮᱞ ᱠᱮᱫᱮᱭᱟᱞᱤᱧ, ᱢᱟᱜ ᱛᱚᱯᱟᱜ ᱟᱠᱟᱫᱮᱭᱟ ᱠᱚ᱾ ᱦᱚᱴᱚᱜ ᱠᱚ ᱢᱟᱜ ᱛᱚᱯᱟᱜ ᱟᱠᱟᱫᱮᱭᱟ? ᱦᱳᱭ᱾ ᱟᱪᱪᱷᱟ, ᱵᱚᱦᱚᱜ ᱫᱚ ᱵᱟᱹᱱᱩᱜ ᱟᱱᱟ? ᱵᱚᱦᱚᱜ ᱫᱚ ᱵᱟᱹᱱᱩᱜ ᱟᱱᱟ᱾ ᱛᱟᱯᱚᱨᱮ ᱫᱚ ᱵᱚᱦᱚᱜ ᱯᱮ ᱧᱟᱢ ᱠᱮᱜᱼᱟ ᱪᱮ ᱵᱟᱝ? ᱦᱚᱞᱟ ᱮᱱᱟᱝ᱾ ᱵᱚᱦᱚᱜ ᱧᱟᱢ ᱮᱱᱟ? ᱦᱳᱭ᱾ ᱚᱠᱚᱭ ᱧᱟᱢ ᱠᱮᱜᱼᱟ? ᱟᱞᱮ ᱴᱚᱞᱟ ᱨᱮᱱ ᱜᱮᱠᱚ ᱵᱟᱨ ᱦᱚᱲ ᱠᱤᱱ ᱧᱟᱢ ᱠᱮᱜᱼᱟ᱾ ᱪᱮᱫ ᱠᱷᱟᱹᱛᱤᱨ ᱠᱚ ᱢᱟᱜ ᱛᱚᱯᱟᱜ ᱟᱠᱟᱫᱮᱭᱟ? ᱚᱱᱟ ᱠᱟᱛᱷᱟ ᱫᱚ ᱵᱟᱹᱞᱤᱧ ᱵᱟᱲᱟᱭᱟ, ᱱᱮᱭᱟᱣ ᱨᱚᱯᱚᱲ ᱦᱚᱸ ᱵᱟᱹᱞᱤᱧ ᱵᱟᱲᱟᱭᱟ ᱚᱱᱟ ᱵᱤᱥᱚᱭ ᱛᱮᱫᱚ᱾ ᱪᱮᱫ ᱞᱮᱠᱟᱨᱮ ᱵᱟᱹᱧ ᱞᱟᱹᱭ ᱫᱟᱲᱮᱭᱟᱜᱼᱟ, ᱚᱱᱠᱟ ᱮᱲᱮ ᱠᱟᱛᱷᱟ ᱫᱚ ᱵᱟᱹᱧ ᱢᱮᱛᱟᱢᱟ᱾ ᱮᱱᱨᱮᱦᱚᱸ ᱦᱚᱲ ᱠᱚ ᱪᱮᱫ ᱠᱚ ᱨᱚᱯᱚᱲ ᱵᱟᱲᱟᱜᱼᱟ, ᱪᱮᱫ ᱠᱷᱟᱹᱛᱤᱨ ᱠᱚ ᱜᱚᱡ ᱟᱠᱟᱫᱮᱭᱟ ᱢᱮᱱᱛᱮ? ᱚᱱᱠᱟ ᱨᱚᱯᱚᱲ ᱫᱚ ᱵᱟᱹᱞᱤᱧ ᱟᱸᱡᱚᱢ ᱟᱠᱟᱫᱼᱟ᱾ ᱩᱱᱠᱩ ᱢᱟᱠᱚ ᱢᱮᱱᱮᱫᱼᱟ ᱥᱟᱺᱜᱤᱧ ᱦᱚᱲ ᱛᱚ, ᱥᱩᱨ ᱨᱮᱱ ᱢᱟ ᱵᱟᱹᱧ ᱵᱟᱲᱟᱭ ᱫᱟᱲᱮᱭᱟᱜᱼᱟ᱾ ᱥᱩᱨ ᱦᱚᱲ ᱢᱟ ᱱᱤᱭᱟᱹ ᱵᱟᱹᱞᱤᱵᱷᱩᱲ ᱟᱹᱛᱩ ᱴᱚᱞᱟ ᱠᱚᱨᱮ ᱵᱟᱠᱚ ᱵᱟᱲᱟᱭᱟ ᱪᱮᱫ ᱦᱚᱸ᱾ ᱱᱮᱭᱟᱣ ᱨᱚᱯᱚᱲ ᱦᱚᱸ ᱵᱟᱹᱞᱤᱧ ᱟᱸᱡᱚᱢ ᱟᱠᱟᱫᱼᱟ ᱢᱤᱫ ᱫᱤᱱ ᱦᱚᱸ ᱟᱡᱟᱜ ᱵᱤᱥᱚᱭ ᱛᱮᱫᱚ᱾ ᱦᱳᱭ᱾ ᱧᱩᱛᱩᱢ ᱞᱟᱹᱭ ᱵᱤᱱ᱾ ᱥᱟᱞᱠᱷᱟᱱ ᱦᱟᱸᱥᱫᱟ᱾ ᱥᱟᱞᱠᱷᱟᱱ ᱦᱟᱸᱥᱫᱟ᱾ ᱦᱳᱭ᱾ ᱟᱪᱪᱷᱟ, ᱩᱱᱤ ᱵᱚᱸᱜᱟᱭᱮᱱᱟ, ᱩᱱᱤ ᱫᱚ ᱟᱹᱵᱤᱱᱤᱡ ᱪᱤᱞᱤ ᱦᱩᱭᱩᱜᱼᱟ? ᱟᱹᱞᱤᱧ ᱫᱚ ᱩᱱᱤ ᱫᱚ ᱱᱤᱡᱮᱨ ᱢᱟᱨᱟᱝ, ᱢᱟᱱᱮ ᱤᱧ ᱵᱟᱵᱟ ᱛᱟᱠᱚ ᱫᱚ ᱯᱮ ᱵᱚᱭᱦᱟ ᱟᱠᱚ᱾ ᱯᱮ ᱵᱚᱭᱦᱟ ᱠᱷᱚᱡ ᱫᱚ ᱢᱟᱱᱮ ᱦᱟᱱᱮ ᱦᱟᱱᱛᱮ ᱨᱮ ᱵᱩᱨᱩ ᱯᱟᱨᱚᱢ ᱥᱮᱫ ᱨᱮ ᱢᱮᱱᱟᱜ ᱟᱠᱟᱫᱮ, ᱩᱱᱤ ᱫᱚ ᱛᱟᱞᱟᱭᱤᱡ ᱠᱟᱱᱟᱭ ᱛᱟᱞᱮ᱾ ᱟᱨ ᱱᱩᱭ ᱡᱚ ᱱᱟᱦᱟᱜ ᱱᱚᱥᱴᱚᱭᱮᱱᱟ ᱢᱟᱨᱟᱝ, ᱩᱱᱤ ᱫᱚ ᱢᱟᱨᱟᱝ ᱛᱟᱞᱮ ᱛᱮ᱾ ᱦᱳᱭ᱾ ᱪᱮᱫ ᱞᱮᱠᱟᱨᱮ ᱵᱚᱸᱜᱟᱭᱮᱱᱟᱭ ᱢᱟᱥᱮ ᱞᱟᱹᱭ ᱵᱤᱱ? ᱚᱱᱟ ᱠᱟᱛᱷᱟ ᱢᱟ ᱵᱟᱵᱚᱱ ᱢᱮᱱ ᱫᱟᱲᱮᱭᱟᱜᱼᱟ, ᱟᱵᱚ ᱵᱟᱹᱫᱽ ᱥᱮᱫ ᱵᱚᱱ ᱪᱟᱞᱟᱣ ᱟᱠᱟᱱ, ᱵᱟᱹᱫᱽ ᱠᱷᱚᱡ ᱟᱹᱭᱩᱵ ᱮᱱᱟ ᱵᱚᱱ ᱦᱤᱡᱩᱜ ᱠᱟᱱᱟ, ᱟᱨ ᱵᱟᱹᱫᱽ ᱠᱟᱹᱢᱤ ᱛᱚ ᱪᱟᱹᱞᱩ ᱟᱠᱟᱱᱟ ᱥᱮ, ᱟᱨ ᱚᱠᱟ ᱱᱟᱦᱟᱜ ᱚᱱᱠᱟ ᱵᱚᱱ ᱢᱮᱱ ᱫᱟᱲᱮᱭᱟᱜᱼᱟ ᱱᱟᱦᱟᱜ᱾ ᱟᱹᱵᱤᱱ ᱵᱤᱱ ᱧᱮᱞ ᱞᱮᱫᱮᱭᱟ, ᱢᱮᱫ ᱛᱮᱵᱤᱱ ᱧᱮᱞ ᱞᱮᱫᱮᱭᱟ ᱚᱠᱟ ᱞᱮᱠᱟ ᱟᱠᱟᱫᱮᱭᱟ ᱠᱚ? ᱦᱳᱭ, ᱧᱮᱞ ᱫᱚᱧ ᱧᱮᱞ ᱞᱮᱫᱮᱭᱟ, ᱱᱚᱝᱠᱟ ᱛᱮᱠᱚ ᱠᱷᱟᱹᱲᱤᱡ ᱟᱠᱟᱫᱮᱭᱟ ᱟᱨ᱾ ᱟᱪᱪᱷᱟ᱾ ᱦᱳᱭ᱾ ᱵᱟᱹᱵᱩ, ᱚᱠᱚᱭ ᱠᱷᱟᱹᱲᱤᱭᱟᱹ ᱠᱮᱫᱮᱭᱟ ᱚᱱᱠᱟ? ᱚᱱᱟ ᱠᱟᱛᱷᱟ ᱫᱚ ᱵᱟᱵᱚᱱ ᱢᱮᱱ ᱫᱟᱲᱮᱭᱟᱜᱼᱟ ᱟᱵᱚ ᱫᱚ᱾ ᱚᱱᱮ ᱠᱟᱛᱷᱟ ᱫᱚᱥᱟᱨ ᱦᱤᱞᱳᱜ ᱨᱚᱵᱤᱵᱟᱨ ᱦᱤᱞᱳᱜ ᱢᱟᱱᱮ ᱥᱮᱛᱟᱜ ᱢᱟᱱᱮ 9ᱴᱟ 10ᱴᱟ ᱮᱱᱟᱝ ᱠᱚ ᱞᱟᱹᱭᱟ, ᱮᱱᱟᱝ ᱞᱮ ᱵᱟᱲᱟᱭ ᱠᱟᱱᱟ ᱟᱞᱮ ᱱᱟᱦᱟᱜ᱾ ᱮᱱᱟᱝ ᱪᱟᱞᱟᱣ ᱠᱟᱛᱮ ᱧᱮᱞᱮ ᱠᱟᱱᱟ ᱪᱮ ᱵᱟᱝ, ᱚᱱᱠᱟ ᱚᱱᱠᱟ ᱠᱚ ᱠᱷᱟᱹᱲᱤ ᱟᱠᱟᱫᱮᱭᱟ ᱢᱮᱱᱛᱮ᱾ ᱪᱮᱫ ᱠᱷᱟᱹᱛᱤᱨ ᱠᱚ ᱠᱷᱟᱹᱲᱤ ᱟᱠᱟᱫᱮᱭᱟ? ᱚᱱᱟ ᱠᱟᱛᱷᱟ ᱵᱟᱵᱚᱱ ᱢᱮᱱ ᱫᱟᱲᱮᱭᱟᱜᱼᱟ ᱟᱵᱚ ᱫᱚ᱾ ᱡᱟᱣ ᱠᱚ ᱱᱮᱭᱟᱣ ᱨᱚᱯᱚᱲ ᱠᱚ? ᱤᱫᱩ ᱪᱚ, ᱚᱱᱟ ᱦᱚᱸ ᱵᱟᱵᱚᱱ ᱢᱮᱱ ᱫᱟᱲᱮᱭᱟᱜᱼᱟ᱾ ᱟᱞᱮ ᱢᱟ ᱥᱟᱺᱜᱤᱧ ᱥᱟᱺᱜᱤᱧ ᱫᱷᱟᱨᱟ ᱜᱮ ᱢᱮᱱᱟᱜ ᱞᱮᱭᱟ ᱥᱮ, ᱟᱞᱮ ᱦᱟᱱᱛᱮ ᱨᱮ ᱚᱲᱟᱜ ᱛᱟᱞᱮ ᱟᱨ ᱱᱚᱰᱮ ᱢᱟᱨᱟᱝ ᱟᱭᱳ ᱛᱟᱠᱚ ᱟᱡ ᱠᱚ ᱱᱚᱰᱮ᱾ ᱠᱷᱟᱹᱱᱰᱭᱟᱹ ᱟᱠᱟᱫᱮᱭᱟ, ᱚᱱᱟ ᱵᱚᱦᱚᱜ ᱧᱟᱢ ᱮᱱᱟ ᱪᱚ? ᱦᱳᱭ, ᱧᱟᱢ ᱮᱱᱟ ᱚᱱᱟ ᱫᱚ᱾ ᱚᱠᱟᱨᱮ ᱛᱟᱦᱮᱸ ᱠᱟᱱᱟ? ᱚᱱᱟ ᱫᱚ ᱦᱟᱱᱟ ᱵᱟᱹᱫᱽ ᱴᱟᱺᱰᱤ ᱥᱮᱫ ᱨᱮ ᱛᱟᱦᱮᱸ ᱠᱟᱱ ᱛᱟᱦᱮᱸᱫ᱾ ᱥᱮᱛᱟ ᱦᱚᱞᱟ ᱠᱚ ᱨᱚᱲ ᱞᱟᱜ ᱛᱟᱦᱮᱸᱫ᱾ ᱥᱮᱛᱟ ᱠᱚ ᱧᱟᱢ ᱠᱮᱜᱼᱟ? ᱦᱳᱭ, ᱦᱳᱭ, ᱱᱩᱠᱩ ᱫᱮᱥᱤ ᱥᱮᱛᱟ ᱜᱮ᱾ ᱦᱳᱭ, ᱦᱳᱭ, ᱦᱳᱭ᱾ ᱦᱳᱭ, ᱩᱱᱠᱩ ᱠᱚ ᱧᱟᱢ ᱠᱮᱜᱼᱟ᱾ ᱟᱹᱛᱩ ᱥᱮᱛᱟ᱾ ᱦᱳᱭ, ᱟᱹᱛᱩ ᱥᱮᱛᱟ᱾ ᱦᱳᱭ, ᱩᱱᱠᱩ ᱠᱚ ᱧᱟᱢ ᱠᱮᱜᱼᱟ᱾ ᱧᱟᱢ ᱠᱟᱛᱮ ᱯᱩᱞᱤᱥ ᱵᱟᱞᱟ ᱠᱚ ᱦᱮᱡ ᱞᱮᱱ ᱦᱮᱡ ᱞᱮᱱᱟ ᱠᱚ, ᱦᱮᱡ ᱠᱟᱛᱮ ᱠᱚ ᱤᱫᱤ ᱠᱮᱜᱼᱟ ᱠᱚ᱾ ᱟᱪᱪᱷᱟ, ᱚᱠᱚᱭ ᱚᱱᱠᱟ ᱜᱷᱚᱴᱚᱱᱟᱭ ᱜᱷᱚᱴᱟᱣ ᱟᱠᱟᱫᱼᱟ? ᱚᱠᱚᱭ ᱜᱚᱡ ᱠᱮᱫᱮᱭᱟ? ᱚᱱᱟ ᱫᱚ ᱚᱱᱟ ᱨᱤᱯᱳᱨᱴ ᱱᱟᱦᱟᱜ ᱟᱵᱚ ᱪᱮᱫ ᱞᱮᱠᱟ ᱱᱟᱦᱟᱜ ᱵᱟᱲᱟᱭ ᱫᱟᱲᱮᱭᱟᱜᱼᱟ ᱵᱚᱱ, ᱠᱚᱨᱚᱧᱡᱤ ᱦᱚᱸ ᱵᱟᱵᱚᱱ ᱪᱟᱞᱟᱣ ᱟᱠᱟᱱᱟ ᱥᱮ ᱪᱮᱫ ᱦᱚᱸ ᱵᱟᱝ, ᱟᱵᱚ ᱚᱲᱟᱜ ᱨᱮᱜᱮ ᱢᱮᱱᱟᱜ ᱟᱠᱟᱫ ᱵᱚᱱᱟ, ᱟᱨ ᱚᱠᱟ ᱞᱮᱠᱟ ᱱᱟᱦᱟᱜ ᱚᱱᱟ ᱫᱚᱵᱚᱱ ᱢᱮᱱ ᱫᱟᱲᱮᱭᱟᱜᱼᱟ ᱱᱟᱦᱟᱜ᱾ ᱮᱱᱦᱚᱸ ᱵᱟᱨ ᱦᱚᱲ ᱠᱚ ᱥᱟᱵ ᱟᱠᱟᱫ ᱠᱤᱱᱟ? ᱦᱳᱭ, ᱥᱟᱵ ᱫᱚ ᱵᱟᱨ ᱦᱚᱲ ᱠᱚ ᱥᱟᱵ ᱟᱠᱟᱫ ᱠᱤᱱᱟ, ᱚᱠᱟ ᱨᱮᱱ ᱤᱫᱤ ᱟᱠᱟᱫ ᱠᱟᱱᱟ ᱠᱤᱱᱟ ᱠᱤᱱ? ᱠᱚ ᱡᱟᱢᱫᱟᱱᱤ ᱨᱮᱱ᱾ ᱪᱤᱞᱤ ᱦᱚᱲ? ᱠᱟᱢᱟᱨ᱾ ᱠᱟᱢᱟᱨ ᱠᱟᱱᱟ ᱠᱤᱱ᱾ ᱦᱳᱭ᱾ ᱩᱱᱠᱤᱱ ᱥᱟᱞᱟᱜ ᱡᱟᱣ ᱠᱚ ᱱᱮᱭᱟᱣ ᱨᱚᱯᱚᱲ ᱵᱟᱲᱟ ᱞᱮᱱᱟ ᱤᱫᱩ ᱪᱚ ᱚᱱᱟ ᱵᱟᱵᱚᱱ ᱢᱮᱱ ᱫᱟᱲᱮᱭᱟᱜᱼᱟ ᱟᱵᱚ ᱫᱚ᱾ ᱪᱮᱫ ᱞᱮᱠᱟ ᱨᱮᱠᱚ ᱥᱟᱵ ᱠᱮᱫ ᱠᱤᱱᱟ ᱩᱱᱠᱤᱱ ᱫᱚ? ᱤᱫᱩ ᱛᱮ ᱚᱱᱟ ᱪᱮᱫ ᱞᱮᱠᱟ ᱨᱮᱠᱚ ᱥᱟᱵ ᱠᱮᱫ ᱠᱤᱱᱟ, ᱚᱱᱟ ᱯᱷᱮᱡ ᱨᱮᱦᱚᱸ ᱵᱟᱵᱚᱱ ᱛᱟᱦᱮᱸ ᱠᱟᱱᱟ, ᱟᱵᱚ ᱢᱟ ᱚᱠᱟ ᱞᱮᱠᱟ ᱵᱚᱱ ᱢᱮᱱ ᱫᱟᱲᱮᱭᱟᱜᱼᱟ ᱱᱟᱦᱟᱜ᱾ ᱯᱩᱞᱤᱥ ᱵᱟᱞᱟ ᱠᱚ ᱥᱟᱵ ᱠᱮᱫ ᱠᱤᱱᱟ? ᱦᱳᱭ, ᱯᱩᱞᱤᱥ ᱵᱟᱞᱟ ᱜᱮ᱾ ᱟᱪᱪᱷᱟ, ᱟᱨ ᱵᱟᱹᱵᱤᱱ ᱞᱟᱹᱭ ᱫᱟᱲᱮᱭᱟᱜᱼᱟ? ᱵᱟᱹᱞᱤᱧ ᱞᱟᱹᱭ ᱫᱟᱲᱮᱭᱟᱜᱼᱟ᱾ ᱡᱟᱦᱟᱱᱟᱜ ᱟᱹᱞᱤᱧ ᱞᱤᱧ ᱧᱮᱞ ᱟᱠᱟᱫ ᱤᱱᱟᱹ ᱜᱮᱥᱮ ᱞᱤᱧ ᱢᱮᱱᱟ, ᱚᱸᱰᱮ ᱠᱷᱚᱱ ᱚᱫᱷᱤᱠᱟ ᱢᱟ ᱵᱟᱹᱞᱤᱧ ᱢᱮᱱ ᱫᱟᱲᱮᱭᱟᱜᱼᱟ ᱥᱮ᱾ ᱟᱨ ᱟᱞᱮ ᱢᱟ ᱵᱟᱹᱫᱽ ᱠᱟᱹᱢᱤ ᱨᱮᱫᱚ ᱞᱮ ᱠᱩᱨᱩᱢᱩᱴᱩ ᱟᱠᱟᱱ ᱛᱮ ᱪᱟᱸᱫᱳ ᱵᱚᱸᱜᱟ ᱟᱬᱜᱚ ᱟᱠᱟᱱᱟ, ᱟᱨ ᱚᱠᱟ ᱨᱮ ᱱᱟᱦᱟᱜ ᱵᱚᱱ ᱢᱮᱱ ᱫᱟᱲᱮᱭᱟᱜᱼᱟ ᱱᱟᱦᱟᱜ ᱡᱮ ᱚᱱᱠᱟ ᱱᱚᱝᱠᱟ ᱢᱮᱱᱛᱮ᱾ ᱟᱵᱚ ᱟᱹᱭᱩᱵ ᱮᱱᱟ ᱵᱚᱱ ᱦᱤᱡᱩᱜ ᱠᱟᱱᱟ ᱵᱚᱱ, ᱟᱨ ᱚᱠᱟ ᱨᱮᱵᱚᱱ ᱢᱮᱱ ᱫᱟᱲᱮᱭᱟᱜᱼᱟ ᱚᱱᱠᱟ᱾ ᱛᱟᱵᱚᱱ ᱱᱚᱰᱮ ᱢᱟ ᱵᱟᱹᱞᱤᱵᱷᱩᱴ, ᱟᱹᱞᱤᱧᱟᱜ ᱧᱩᱛᱩᱢ ᱢᱟ ᱥᱟᱞᱠᱷᱟᱱ ᱦᱟᱸᱥᱫᱟ᱾ ᱟᱨ ᱦᱩᱰᱤᱧ ᱵᱚᱭᱦᱟ ᱱᱩᱭ ᱞᱚᱠᱷᱢᱚᱬ ᱦᱟᱸᱥᱫᱟ᱾ ᱟᱨ ᱟᱭᱳᱣᱟᱜ ᱧᱩᱛᱩᱢ ᱢᱟ ᱡᱚᱢᱱᱟ ᱦᱟᱸᱥᱫᱟ᱾ ᱟᱹᱛᱩ ᱵᱟᱹᱞᱤᱵᱷᱩᱲ ᱩᱞᱤᱰᱤ ᱴᱚᱞᱟ, ᱠᱚᱨᱚᱧᱡᱤᱭᱟᱹ ᱵᱞᱚᱠ᱾ ᱟᱨ ᱱᱚᱜᱼᱚ ᱱᱚᱝᱠᱟ ᱟᱞᱮ ᱢᱟ ᱟᱹᱰᱤ ᱨᱮᱸᱜᱮᱡ ᱨᱟᱵᱟᱝ ᱦᱚᱲ ᱠᱟᱱ ᱜᱮᱭᱟᱞᱮ, ᱨᱮᱸᱜᱮᱡ ᱱᱟᱪᱟᱨ ᱦᱚᱲ ᱠᱟᱱᱟᱞᱮ᱾ ᱟᱹᱰᱤ ᱠᱚᱥᱴᱚ ᱛᱮ ᱟᱭᱳ ᱵᱷᱟᱛᱟᱭ ᱧᱟᱢᱮᱜᱼᱟ, ᱤᱱᱟᱹ ᱠᱚᱛᱮ ᱟᱨ ᱱᱤᱭᱟᱹ ᱯᱷᱩᱲᱩᱜ ᱯᱟᱛᱲᱟ ᱠᱚ ᱥᱟᱠᱟᱢ ᱠᱚ ᱦᱮᱡ ᱠᱟᱛᱮ ᱞᱮ ᱪᱚᱲᱟᱣᱮᱫ ᱞᱮ ᱛᱟᱦᱮᱸᱫ᱾ ᱟᱨ ᱱᱚᱜᱼᱚ ᱱᱚᱝᱠᱟ ᱟᱞᱮ ᱦᱚᱸ ᱱᱟᱞᱦᱟ ᱛᱩᱢᱟᱹᱞ ᱠᱟᱛᱮ ᱮᱱᱟᱝ ᱞᱮ ᱟᱞᱮᱭᱟᱜ ᱪᱩᱞᱦᱟᱹ ᱨᱮ ᱥᱮᱸᱜᱮᱞ ᱡᱩᱞᱩᱜ ᱠᱟᱱ ᱛᱟᱦᱮᱸᱫ᱾ ᱱᱚᱜᱼᱚᱭ ᱛᱮᱦᱮᱧ ᱥᱟᱞᱟᱜ 4 ᱢᱟᱦᱟ ᱢᱮᱱᱟᱜᱼᱟ, 4 ᱢᱟᱦᱟ ᱦᱩᱭᱮᱱ ᱜᱮᱭᱟ᱾ ᱛᱮᱦᱮᱧ ᱜᱚᱡ ᱠᱟᱛᱮ ᱱᱚᱜᱼᱚᱭ 4 ᱢᱟᱦᱟ ᱦᱩᱭ ᱠᱟᱛᱮ ᱛᱮᱦᱮᱧ ᱩᱛᱟᱹᱨ ᱞᱮ ᱧᱟᱢᱮᱜᱼᱟ᱾ ᱦᱚᱞᱟ ᱞᱮ ᱧᱟᱢ ᱠᱮᱜᱼᱟ, ᱛᱮᱦᱮᱧ ᱯᱳᱥᱴᱢᱚᱨᱴᱚᱢ ᱵᱟᱲᱟ ᱠᱟᱛᱮ ᱛᱮᱦᱮᱧ ᱮᱱᱟᱝ ᱞᱮ ᱤᱭᱟᱹ ᱠᱮᱜᱼᱟ, ᱫᱚᱦᱚ ᱠᱟᱱᱟ᱾ ᱟᱨ ᱱᱤᱱᱟᱹᱜ ᱞᱤᱧ ᱧᱟᱢ ᱠᱟᱱᱟ ᱟᱹᱞᱤᱧ ᱫᱚ ᱮᱢᱮᱞᱮ ᱮᱢᱯᱤ ᱯᱟᱦᱴᱟ ᱠᱷᱚᱱᱟᱜ ᱠᱚ ᱟᱨ ᱢᱟᱨᱟᱝ ᱢᱟᱨᱟᱝ ᱱᱮᱛᱟ ᱠᱚ ᱥᱟᱞᱟᱜ ᱩᱱᱠᱩᱣᱟᱜ ᱥᱟᱦᱟᱡᱽᱡᱚ ᱠᱚᱜᱮ ᱦᱩᱱᱟᱹᱝ ᱟᱹᱞᱤᱧ ᱯᱮ ᱥᱟᱦᱟᱡᱽᱡᱚ ᱧᱚᱜ ᱞᱤᱧ ᱠᱷᱟᱱ ᱟᱹᱰᱤ ᱞᱤᱧ ᱤᱱᱟᱹ ᱠᱚᱛᱮ ᱨᱮᱦᱚᱸ ᱠᱤᱪᱷᱩ ᱞᱤᱧ ᱤᱭᱟᱹ ᱧᱚᱜᱟ᱾ ᱟᱨ ᱵᱟᱠᱷᱟᱱ ᱢᱟ ᱱᱚᱜᱼᱚ ᱱᱚᱝᱠᱟ ᱟᱹᱰᱤ ᱞᱮ ᱛᱮᱭᱮᱝ ᱛᱚᱯᱟᱝ ᱪᱟᱵᱟ ᱩᱛᱟᱹᱨ ᱟᱠᱟᱱ ᱜᱮᱭᱟ ᱟᱨ ᱱᱚᱣᱟ ᱫᱚ ᱧᱮᱞᱮᱫ ᱞᱮᱜᱮᱭᱟ ᱱᱟᱦᱟᱜ᱾ ᱠᱤᱪᱷᱩ ᱡᱩᱫᱤ ᱦᱩᱱᱟᱹᱝ ᱥᱚᱨᱠᱟᱨ ᱯᱟᱦᱴᱟ ᱠᱚᱨᱮ ᱠᱷᱚᱱᱟᱜ ᱡᱩᱫᱤ ᱥᱟᱦᱟᱡᱽᱡᱚ ᱧᱟᱢᱚᱜ ᱠᱷᱟᱱ ᱢᱟ ᱦᱩᱱᱟᱹᱝ ᱟᱹᱰᱤ ᱱᱟᱯᱟᱭᱚᱜᱼᱟ ᱦᱩᱱᱟᱹᱝ ᱞᱤᱧ ᱢᱮᱱᱮᱫᱼᱟ᱾ ᱟᱨ ᱱᱤᱱᱟᱹᱜ ᱜᱮ ᱨᱮᱜᱮ ᱞᱤᱧ ᱢᱩᱪᱟᱹᱫ ᱤᱫᱤᱭᱮᱫᱼᱟ ᱟᱹᱞᱤᱧ ᱦᱚᱸ᱾ ᱟᱨ ᱱᱚᱜᱼᱚ ᱱᱚᱝᱠᱟ ᱟᱹᱰᱤ ᱫᱩᱠ ᱨᱮᱜᱮ ᱢᱮᱱᱟᱜ ᱞᱮ ᱠᱟᱫ ᱞᱮᱭᱟ᱾ ᱪᱮᱫ ᱞᱮᱠᱟ ᱛᱮᱞᱮ ᱪᱟᱞᱟᱜᱼᱟ, ᱪᱮᱫ ᱞᱮᱠᱟᱛᱮ ᱵᱟᱝ᱾ ᱱᱤᱛᱚᱜ ᱢᱟ ᱟᱭᱳ ᱢᱟᱭ ᱜᱚᱡ ᱮᱱᱟ, ᱵᱟᱲᱟ ᱠᱮᱜᱼᱟ ᱠᱚ ᱡᱚᱛᱚ ᱦᱚᱲ ᱜᱮ᱾ ᱱᱤᱛᱚᱜ ᱢᱟ ᱥᱚᱨᱠᱟᱨ ᱦᱚᱸ ᱱᱟᱜ ᱚᱱᱟ ᱨᱮᱭᱟᱜ ᱵᱷᱚᱛᱟ ᱦᱚᱸᱛᱚ ᱵᱟᱭ ᱮᱢᱟ ᱞᱮᱭᱟ᱾ ᱱᱤᱛᱚᱜ ᱱᱟᱞᱦᱟ ᱛᱩᱢᱟᱹᱞ ᱨᱮᱱᱟᱜ ᱟᱞᱮᱭᱟᱜ ᱤᱭᱟᱹ ᱪᱩᱞᱦᱟᱹ ᱨᱮ ᱥᱮᱸᱜᱮᱞ ᱡᱩᱞᱩᱜᱼᱟ᱾ ᱚᱱᱟ ᱛᱮᱜᱮ ᱥᱟᱦᱟᱡᱽᱡᱚ ᱞᱮ ᱠᱷᱚᱡᱚᱜ ᱠᱟᱱᱟ ᱥᱚᱨᱠᱟᱨ ᱯᱟᱦᱴᱟ ᱠᱷᱚᱱᱟᱜ, ᱡᱮ ᱠᱤ ᱟᱯᱮ ᱠᱚ ᱦᱚᱸ ᱫᱟᱭᱟ ᱵᱷᱟᱵᱽᱱᱟ ᱧᱚᱜ ᱠᱟᱛᱮᱫ ᱟᱞᱮ ᱥᱟᱦᱟᱡᱽᱡᱚ ᱧᱚᱜ ᱞᱮᱯᱮ᱾ ᱥᱟᱱᱛᱟᱲ ᱥᱟᱶᱛᱟ ᱨᱮᱱ ᱢᱟᱹᱱᱢᱤ ᱠᱚ ᱱᱤᱛ ᱦᱚᱸ ᱥᱮᱫᱟᱭ ᱞᱮᱠᱟᱜᱮ ᱡᱟᱦᱟᱸ ᱥᱮᱱ ᱛᱮ ᱵᱟᱝ ᱡᱟᱦᱟᱸ ᱥᱮᱱ ᱛᱮᱜᱮ ᱮᱲᱮ ᱚᱪᱚᱜ ᱠᱟᱱᱟ ᱵᱚᱱ ᱟᱨ ᱵᱟᱝᱠᱷᱟᱱ ᱥᱟᱥᱮᱛ ᱚᱪᱚᱜ ᱠᱟᱱᱟ ᱵᱚᱱ ᱮᱴᱟᱜ ᱪᱷᱟᱹᱛᱤᱠ ᱡᱟᱹᱛᱤ ᱠᱚᱴᱷᱮᱱ᱾ ᱢᱮᱱᱠᱷᱟᱱ ᱟᱵᱚ ᱟᱵᱚ ᱛᱮ ᱵᱟᱝᱵᱚᱱ ᱪᱮᱸᱜᱷᱟᱣ ᱞᱮᱱᱠᱷᱟᱱ ᱱᱚᱝᱠᱟᱱ ᱠᱟᱹᱢᱤ ᱦᱚᱨᱟ ᱫᱚ ᱞᱮᱛᱟᱲ ᱜᱮ ᱛᱟᱦᱮᱱᱟ᱾ ᱱᱚᱣᱟ ᱠᱚ ᱵᱤᱨᱩᱫᱽ ᱨᱮ ᱨᱚᱲ ᱫᱟᱨᱟᱢ ᱨᱮᱭᱟᱜ ᱞᱟᱹᱠᱛᱤ ᱢᱮᱱᱟᱜ ᱛᱟᱵᱚᱱᱟ᱾ ᱟᱨ ᱦᱮᱸ, ᱱᱚᱣᱟ ᱥᱟᱶᱛᱮ ᱜᱚᱲᱚ ᱥᱚᱯᱚᱦᱚᱫ ᱨᱮ ᱛᱟᱦᱮᱱ ᱞᱟᱹᱠᱛᱤ ᱠᱟᱱ ᱛᱟᱠᱚᱣᱟ ᱟᱵᱚᱨᱮᱱ ᱡᱤᱛᱠᱟᱹᱨ ᱟᱠᱟᱱ ᱥᱟᱱᱟᱢ ᱥᱟᱱᱛᱟᱲ ᱮᱢᱮᱞᱮ ᱢᱚᱱᱛᱨᱤ ᱠᱚ᱾ ᱱᱚᱣᱟ ᱠᱚ ᱠᱟᱛᱷᱟ ᱩᱭᱦᱟᱹᱨ ᱵᱷᱟᱵᱽᱱᱟ ᱠᱟᱛᱮ ᱜᱮ ᱯᱟᱨᱚᱢᱮᱱ 4 ᱡᱩᱞᱟᱭ ᱨᱚᱵᱤᱵᱟᱨ ᱦᱤᱞᱳᱜ ᱯᱚᱪᱷᱤᱢ ᱵᱟᱝᱞᱟ ᱨᱮ ᱯᱚᱧᱪᱚᱢ ᱛᱚᱯᱚᱥᱤᱞ ᱞᱟᱹᱜᱩ ᱨᱮᱭᱟᱜ ᱫᱟᱹᱵᱤ ᱛᱮ ᱥᱟᱱᱛᱟᱲᱤ ᱢᱟᱫᱽᱫᱷᱚᱢ ᱛᱮ ᱥᱤᱠᱷᱱᱟᱹᱛ ᱞᱟᱹᱜᱤᱫ ᱟᱞᱟᱫᱟ ᱠᱟᱛᱮ ᱥᱤᱠᱠᱷᱟ ᱵᱳᱨᱰ ᱵᱮᱨᱮᱫ ᱥᱟᱶᱛᱮ ᱯᱷᱮᱠ ᱮᱥᱴᱤ ᱥᱟᱨᱴᱤᱯᱷᱤᱠᱮᱴ ᱵᱟᱹᱛᱤᱞ, ᱱᱚᱣᱟ ᱠᱚ ᱤᱫᱤ ᱠᱟᱛᱮ ᱯᱚᱪᱷᱤᱢ ᱢᱮᱫᱽᱱᱤᱯᱩᱨ ᱡᱮᱞᱟ ᱨᱮᱭᱟᱜ ᱢᱮᱫᱽᱱᱤᱯᱩᱨ ᱥᱚᱫᱚᱨ ᱛᱚᱞᱞᱟᱴ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱥᱟᱞᱵᱚᱱᱤ ᱵᱷᱚᱸᱡᱽ ᱢᱩᱞᱩᱠ ᱨᱮᱭᱟᱜ ᱫᱤᱥᱩᱣᱟᱹ ᱵᱟᱠᱷᱳᱞ ᱨᱮ ᱥᱤᱸᱜᱟᱹᱲ 7 ᱴᱟᱲᱟᱝ ᱚᱠᱛᱮ 50 ᱛᱚᱞᱞᱟᱴ ᱯᱤᱲ ᱠᱩᱢᱩᱴ ᱟᱛᱮ ᱢᱤᱫ ᱫᱩᱯᱲᱩᱵ ᱦᱩᱭ ᱥᱟᱹᱛ ᱮᱱᱟ᱾ ᱥᱟᱶᱛᱮ ᱱᱚᱣᱟ ᱦᱚᱸᱠᱚ ᱜᱟᱞᱢᱟᱨᱟᱣ ᱜᱚᱴᱟ ᱠᱮᱫᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱛᱟᱱ ᱫᱚ ᱱᱚᱝᱨᱟ ᱨᱟᱡᱽᱟᱹᱨᱤ ᱵᱟᱝ ᱜᱟᱱᱚᱜᱼᱟ ᱟᱨ ᱡᱟᱦᱟᱸᱭ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱛᱟᱱ ᱱᱚᱝᱨᱟ ᱨᱟᱡᱽᱟᱹᱨᱤ ᱠᱚ ᱪᱟᱞᱟᱣᱟ, ᱩᱱᱠᱩ ᱪᱮᱛᱟᱱ ᱫᱚ ᱠᱚᱰᱨᱟ ᱵᱮᱵᱚᱥᱛᱷᱟ ᱦᱟᱛᱟᱣ ᱦᱩᱭᱩᱜᱼᱟ᱾ ᱱᱚᱣᱟ ᱜᱟᱞᱢᱟᱨᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱱᱚᱛ ᱯᱟᱨᱟᱱᱤᱠ ᱢᱟᱱᱚᱛᱟᱱ ᱚᱨᱡᱩᱱ ᱦᱮᱢᱵᱨᱚᱢ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱱᱚᱛ ᱥᱩᱥᱟᱹᱨᱤᱭᱟᱹ ᱢᱟᱱᱚᱛᱟᱱ ᱵᱟᱵᱩ ᱥᱤᱝ ᱢᱩᱨᱢᱩ, ᱯᱚᱪᱷᱤᱢ ᱢᱮᱫᱽᱱᱤᱯᱩᱨ ᱡᱮᱞᱟ ᱡᱚᱜᱽ ᱯᱟᱨᱜᱟᱱᱟ ᱢᱟᱱᱚᱛᱟᱱ ᱫᱤᱞᱤᱯ ᱢᱟᱱᱰᱤ, ᱡᱮᱞᱟ ᱡᱚᱜᱽ ᱯᱟᱨᱜᱟᱱᱟ ᱢᱚᱱᱳᱨᱚᱧᱡᱚᱱ ᱢᱩᱨᱢᱩ, ᱡᱮᱞᱟ ᱯᱟᱨᱟᱱᱤᱠ ᱥᱩᱵᱳᱫᱷ ᱦᱮᱢᱵᱨᱚᱢ ᱥᱟᱶᱛᱮ ᱟᱨᱦᱚᱸ ᱟᱭᱢᱟ ᱥᱟᱶᱛᱟ ᱥᱩᱥᱟᱹᱨᱤᱭᱟᱹ ᱠᱚ᱾ ᱟᱹᱫᱤᱵᱟᱹᱥᱤ ᱫᱚᱨᱚᱫᱤᱭᱟᱹ ᱯᱷᱟᱫᱟᱨ ᱥᱴᱮᱱ ᱥᱣᱟᱢᱤ ᱫᱚ ᱱᱤᱭᱟᱹ ᱪᱟᱸᱫᱚ ᱨᱮᱭᱟᱜ ᱯᱟᱨᱚᱢᱮᱱ 5 ᱢᱟᱹᱦᱤᱛ ᱦᱤᱞᱳᱜ ᱢᱩᱢᱵᱟᱭ ᱨᱮᱭᱟᱜ ᱛᱟᱞᱳᱡᱟ ᱡᱮᱦᱮᱞ ᱦᱟᱥᱯᱟᱛᱟᱞ ᱨᱮ ᱡᱤᱣᱤ ᱵᱟᱹᱛᱤ ᱤᱬᱤᱡ ᱮᱱ ᱛᱟᱭᱟ᱾ ᱩᱢᱮᱨ ᱦᱩᱭ ᱞᱮᱱ ᱛᱟᱭᱟ 84 ᱥᱮᱨᱢᱟ᱾ ᱵᱷᱤᱢᱟ ᱠᱳᱨᱮᱜᱟᱸᱣ ᱢᱟᱢᱞᱟ ᱨᱮ ᱩᱱᱤᱭᱟᱜ ᱧᱩᱛᱩᱢ ᱡᱚᱲᱟᱣ ᱛᱟᱦᱮᱸ ᱠᱟᱱ ᱛᱟᱭᱟ᱾ 2022 ᱥᱟᱞᱮ ᱨᱮᱭᱟᱜ ᱚᱠᱴᱳᱵᱚᱨ ᱪᱟᱸᱫᱚ ᱨᱮ NIA ᱦᱚᱛᱮᱛᱮ ᱜᱨᱮᱯᱛᱟᱨ ᱦᱚᱪᱚ ᱞᱮᱱᱟ᱾ ᱩᱱᱤ ᱫᱚ ᱟᱭᱢᱟ ᱫᱤᱱ ᱟᱹᱫᱤᱵᱟᱹᱥᱤ ᱫᱚᱞᱤᱛ ᱵᱮᱞᱟᱦᱟᱱᱛᱤ ᱜᱟᱛᱟᱠ ᱦᱚᱲ ᱠᱚ ᱫᱳᱜ ᱫᱟᱨᱟᱢ ᱞᱟᱹᱜᱤᱫ ᱮ ᱞᱟᱹᱲᱦᱟᱹᱭ ᱟᱹᱜᱩ ᱞᱮᱫᱟ᱾ ᱨᱮᱸᱜᱮᱡ ᱱᱟᱪᱟᱨ ᱱᱤᱫᱷᱟᱹᱱ ᱦᱚᱲ ᱠᱚ ᱜᱤᱫᱟᱹᱨ ᱠᱚ ᱞᱟᱹᱜᱤᱫ ᱵᱤᱨᱫᱟᱹᱜᱟᱲ ᱦᱚᱸᱭ ᱪᱟᱹᱞᱩ ᱞᱮᱫᱟ᱾ ᱛᱮᱦᱮᱧ ᱩᱱᱤ ᱦᱚᱲ ᱫᱤᱥᱚᱢ ᱵᱟᱹᱭᱨᱤ ᱛᱚᱠᱢᱟ ᱟᱛᱮ ᱜᱮ ᱡᱟᱭᱡᱩᱜᱽ ᱞᱟᱹᱜᱤᱫ ᱵᱤᱫᱟᱹᱭ ᱦᱟᱛᱟᱣ ᱠᱮᱫᱟ ᱱᱚᱣᱟ ᱫᱷᱩᱲᱤ ᱫᱷᱟᱹᱨᱛᱤ ᱠᱷᱚᱱ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾